ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱟᱨ ᱢᱤᱫ ᱡᱟᱭᱜᱟ ᱱᱟᱣᱟ ᱢᱤᱫᱴᱟᱝ ᱵᱷᱤᱰᱤᱭᱳ ᱠᱟᱛᱮ ᱦᱮᱡ ᱥᱮᱴᱮᱨ ᱠᱟᱱᱟᱞᱤᱧ᱾ ᱟᱨ ᱛᱮᱦᱮᱧ ᱮᱠᱫᱚᱢ ᱥᱮᱛᱟᱜ ᱥᱮᱛᱟᱜ ᱱᱚᱣᱟ ᱵᱞᱚᱜ ᱴᱟ ᱮᱛᱚᱦᱚᱵ ᱠᱮᱜᱼᱟ ᱞᱤᱧ᱾ ᱟᱨ ᱛᱮᱦᱮᱧ ᱦᱚᱸ ᱢᱤᱫᱴᱟᱝ ᱥᱯᱮᱥᱟᱞ ᱵᱷᱤᱰᱤᱭᱳ ᱦᱩᱭᱩᱜ ᱞᱟᱹᱜᱤᱫ ᱱᱟᱦᱟᱜ᱾ ᱛᱮᱦᱮᱧ ᱦᱚᱸ ᱠᱟᱹᱴᱤᱡ ᱪᱩᱞᱩᱝ ᱫᱟᱬᱟᱱ ᱥᱮᱱᱚᱜ ᱠᱟᱱᱟᱞᱤᱧ᱾ ᱛᱚ ᱚᱱᱟ ᱫᱚ ᱟᱹᱰᱤ ᱥᱮᱫᱟᱭ ᱨᱮ, ᱢᱟᱱᱮ 2-3 ᱵᱚᱪᱷᱚᱨ ᱞᱟᱦᱟ ᱨᱮ ᱤᱧ ᱥᱮᱱ ᱞᱮᱱᱟᱹᱧ ᱮᱠᱞᱟ ᱜᱮ, ᱥᱳᱱᱟ ᱥᱟᱞᱟᱜ ᱫᱚ ᱵᱟᱝ ᱦᱩᱭ ᱞᱮᱱᱟ᱾ ᱟᱨ ᱱᱤᱭᱟᱹ ᱵᱟᱨ ᱫᱚ ᱥᱳᱱᱟ ᱟᱨ ᱤᱧ ᱵᱟᱱᱟ ᱦᱚᱲ ᱢᱮᱥᱟ ᱠᱟᱛᱮ ᱜᱮ ᱥᱮᱱᱚᱜ ᱠᱟᱱᱟᱞᱤᱧ᱾ ᱥᱟᱱᱟᱢ ᱠᱚᱜᱮ ᱡᱚᱦᱟᱨ᱾ ᱦᱳᱭ᱾ ᱱᱤᱛᱚᱜ ᱥᱮᱱᱚᱜ ᱠᱟᱱᱟᱞᱤᱧ ᱱᱚᱛᱮ ᱨᱟᱥᱜᱳᱵᱤᱱᱫᱯᱩᱨ, ᱚᱠᱚᱭ ᱠᱚᱯᱮ ᱵᱟᱲᱟᱭᱟ, ᱚᱢᱚᱨᱫᱟ ᱥᱮᱱ᱾ ᱚᱸᱰᱮ ᱢᱤᱫᱴᱤᱡ ᱫᱮᱵᱽᱥᱩᱨ ᱢᱤᱫᱴᱤᱡ ᱡᱟᱭᱜᱟ ᱢᱮᱱᱟᱜᱼᱟ, ᱟᱹᱰᱤ ᱯᱷᱮᱢᱟᱥ, ᱥᱟᱱᱛᱟᱲ ᱴᱟᱭᱤᱯ ᱨᱮ ᱢᱤᱫᱴᱤᱡ, ᱥᱟᱱᱛᱟᱲ ᱴᱟᱭᱤᱯ ᱫᱚ ᱵᱟᱝᱟ, ᱥᱟᱱᱛᱟᱲ ᱦᱟᱴ ᱦᱚᱸ ᱵᱟᱹᱭᱥᱟᱹᱜ ᱜᱮᱭᱟ᱾ ᱦᱳᱭ᱾ ᱯᱨᱳᱜᱨᱟᱢ ᱦᱚᱸ, ᱡᱟᱛᱨᱟ ᱦᱚᱸ ᱢᱮᱱᱟᱜᱼᱟ, ᱠᱤᱱᱛᱩ ᱟᱹᱞᱤᱧ ᱫᱚ ᱡᱟᱛᱨᱟ ᱫᱚ ᱱᱟᱦᱟᱜ ᱵᱟᱹᱞᱤᱧ ᱧᱮᱞᱟᱞᱤᱧ᱾ ᱢᱟᱱᱮ ᱮᱠᱪᱩᱭᱮᱞᱤ ᱢᱮᱱ ᱯᱟᱨᱯᱟᱥ ᱚᱱᱟᱜᱮ, ᱡᱟᱛᱮ ᱢᱮᱞᱟ ᱦᱚᱸ ᱦᱩᱭᱩᱜᱼᱟ, ᱥᱟᱶᱛᱮ ᱨᱤᱞᱮᱴᱤᱵᱷ ᱚᱲᱟᱜ ᱫᱟᱬᱟᱱ ᱦᱩᱭᱩᱜᱼᱟ᱾ ᱟᱨ ᱛᱮᱦᱮᱧ ᱥᱳᱱᱟ ᱪᱷᱩᱴᱤ ᱢᱮᱱᱟᱜᱼᱟ, ᱛᱚ ᱪᱚᱞᱚ ᱵᱟᱨ ᱦᱚᱲ ᱜᱮᱭᱟᱞᱤᱧ ᱠᱟᱹᱴᱤᱡ ᱫᱟᱬᱟᱱ ᱞᱟᱹᱜᱤᱫ᱾ ᱟᱨ ᱫᱟᱬᱟᱱ ᱨᱮᱜᱮ ᱢᱮᱱᱟᱜ ᱞᱤᱧᱟ᱾ ᱟᱨ ᱛᱮᱦᱮᱧ ᱚᱱᱠᱟ ᱦᱚᱸ ᱪᱷᱩᱴᱤ ᱫᱤᱱ ᱠᱟᱱᱟ, ᱛᱚ ᱪᱚᱞᱚ᱾ ᱛᱚ ᱪᱚᱞᱚ, ᱟᱯᱮ ᱦᱚᱸ ᱥᱟᱶᱛᱮ ᱛᱟᱦᱮᱱ ᱛᱟᱵᱚᱱ ᱯᱮ᱾ ᱵᱤᱞᱠᱩᱞ, ᱦᱮᱸ᱾ ᱦᱳᱭ᱾ ᱪᱟᱞᱟ ᱪᱟᱞᱟ ᱨᱮ ᱵᱨᱮᱠᱯᱷᱟᱥᱴ ᱢᱟ ᱵᱟᱹᱞᱤᱧ ᱠᱚᱨᱟᱣ ᱠᱟᱜ ᱞᱤᱧ, ᱛᱚ ᱱᱤᱛᱚᱜ ᱢᱤᱫᱴᱟᱝ ᱫᱚᱠᱟᱱ ᱠᱷᱚᱱ ᱡᱚᱢᱮᱫ ᱤᱧ ᱵᱚᱲᱟ᱾ ᱟᱨ ᱟᱡ ᱫᱚ ᱤᱰᱞᱤ ᱡᱚᱢᱟᱭ, ᱛᱚ ᱱᱤᱛᱚᱜ ᱟᱹᱣᱲᱤ ᱤᱰᱞᱤ ᱵᱮᱱᱟᱜᱼᱟ, ᱤᱧ ᱱᱚᱣᱟ ᱡᱚᱢ ᱞᱟᱹᱜᱤᱫ ᱛᱚᱛᱚ᱾ ᱤᱧ ᱫᱚ ᱠᱷᱟᱹᱞᱤ ᱤᱰᱞᱤ ᱟᱹᱜᱩ ᱡᱚᱝ ᱠᱟᱹᱱᱟᱹᱧ᱾ ᱚᱱᱟ ᱱᱤᱛᱚᱜ ᱯᱷᱟᱭᱱᱟᱞᱤ ᱥᱮᱴᱮᱨ ᱦᱩᱭᱱᱟᱞᱤᱧ᱾ ᱠᱟᱹᱴᱤᱡ ᱪᱩᱞᱩᱝ ᱫᱟᱬᱟ ᱞᱮᱜᱮ ᱞᱮ ᱟᱜᱮ᱾ ᱦᱳᱭ᱾ ᱱᱤᱛᱚᱜ ᱫᱷᱟᱹᱵᱤᱡ ᱚᱠᱚᱭ ᱦᱚᱸ ᱟᱹᱣᱨᱤ ᱥᱴᱟᱨᱴᱚᱜᱼᱟ ᱠᱚ, ᱢᱟᱱᱮ ᱛᱟᱨᱟᱥᱤᱧ ᱵᱮᱲᱟ ᱜᱮ ᱢᱮᱞᱟ ᱫᱚ ᱱᱚᱰᱮ ᱫᱚ ᱵᱷᱤᱲ ᱜᱮᱭᱟ, ᱟᱨ ᱢᱟᱱᱮ ᱛᱟᱨᱟᱥᱤᱧ ᱵᱮᱲᱟ, ᱥᱤᱸᱜᱟᱹᱲ ᱵᱮᱲᱟ᱾ ᱟᱨ ᱱᱤᱛᱚᱜ ᱫᱚ ᱤᱱᱟᱹᱜ ᱵᱷᱤᱲ ᱵᱟᱹᱪᱩᱜ ᱟᱱᱟ᱾ ᱛᱟᱦᱚᱸ ᱪᱟᱞᱟᱣ ᱞᱮᱜᱮ ᱞᱮ, ᱠᱟᱹᱴᱤᱡ ᱠᱟᱹᱴᱤᱡ ᱫᱟᱬᱟ ᱟᱹᱜᱩ ᱞᱮᱜᱮ ᱞᱮ, ᱛᱟᱨᱯᱚᱨᱮ ᱱᱟᱦᱟᱜ ᱫᱮᱠᱷᱟᱣ ᱟᱯᱮ ᱠᱟᱱᱟᱞᱮ᱾ ᱟᱨ ᱱᱩᱭᱟᱜ ᱫᱚ ᱠᱷᱟᱹᱞᱤ ᱢᱮᱫ ᱛᱟᱭ ᱠᱷᱟᱹᱞᱤ ᱚᱠᱟᱨᱮ ᱠᱤᱨᱤᱧᱟᱭ᱾ ᱦᱳᱭ᱾ ᱦᱮᱡ ᱥᱟᱶ ᱛᱚᱨᱟ ᱠᱷᱟᱹᱞᱤ ᱚᱠᱟ ᱠᱤᱨᱤᱧᱤᱧ, ᱚᱠᱟ ᱠᱤᱨᱤᱧᱤᱧ᱾ ᱛᱮᱦᱮᱧ ᱫᱚ ᱢᱟᱱᱟ ᱠᱤᱫᱤᱧ ᱡᱮ ᱠᱤᱨᱤᱧ ᱯᱷᱤᱨᱤᱧ ᱫᱚ ᱵᱟᱝᱟ, ᱠᱷᱟᱹᱞᱤ ᱚᱱᱞᱤ ᱫᱟᱬᱟᱱ᱾ ᱵᱮᱥ ᱧᱮᱞ ᱞᱮᱠᱷᱟᱱ ᱠᱤᱨᱤᱧ᱾ ᱦᱳᱭ, ᱩᱠᱩᱨ ᱴᱟᱠᱟ ᱩᱠᱩᱨᱤᱡ? ᱟᱢ ᱮᱢᱚᱜᱼᱟ᱾ ᱟᱞᱚ ᱠᱷᱟᱹᱛᱤᱨ ᱛᱮ ᱛᱚ ᱵᱟᱝ ᱵᱩᱡᱷᱟᱹᱜ ᱠᱟᱱᱟ᱾ ᱱᱚᱣᱟ ᱥᱤᱛᱩᱝ ᱥᱮᱱ ᱟᱹᱜᱩᱭ ᱢᱮ᱾ ᱯᱷᱟᱸᱠᱟ ᱥᱮᱱ ᱪᱟᱞᱟᱜ ᱠᱟᱹᱴᱤᱡ᱾ ᱦᱳᱭ᱾ ᱦᱮᱡ ᱥᱟᱶ ᱛᱚᱨᱟ ᱜᱮ ᱢᱤᱫ ᱦᱚᱲ ᱫᱮᱠᱷᱟ ᱠᱟᱱᱟᱞᱤᱧ, ᱩᱱᱠᱤᱱ ᱜᱮ ᱨᱚᱯᱚᱲ ᱠᱟᱱᱟ ᱠᱤᱱ᱾ ᱟᱹᱞᱤᱧ ᱢᱮᱞᱟ ᱨᱮ ᱥᱮᱴᱮᱨ ᱦᱩᱭ ᱠᱟᱛᱮ ᱱᱩᱠᱤᱱ ᱥᱟᱞᱟᱜ ᱧᱟᱯᱟᱢ ᱦᱩᱭᱱᱟ᱾ ᱟᱨ ᱟᱢᱟᱜ ᱧᱩᱛᱩᱢ? ᱵᱟᱥᱚᱱᱛᱤ, ᱵᱟᱥᱚᱱᱛᱤ ᱦᱟᱸᱥᱫᱟ ᱧᱩᱛᱩᱢ ᱛᱟᱹᱠᱤᱱ᱾ ᱦᱚᱸ, ᱱᱤᱦᱟᱹᱛ ᱟᱨᱦᱚᱸ ᱵᱮᱥ ᱞᱮᱠᱟ ᱯᱟᱲᱦᱟᱣ ᱛᱟᱞᱟᱝ ᱢᱮ᱾ ᱦᱚᱸ᱾ ᱟᱨ ᱟᱢ? ᱤᱧ ᱫᱚ 10᱾ 10? ᱢᱟᱱᱮ ᱜᱟᱛᱮ ᱜᱮᱭᱟᱵᱤᱱ ᱛᱟᱦᱞᱮ? ᱦᱳᱭ᱾ ᱛᱟᱦᱞᱮ ᱵᱮᱥ ᱞᱮᱠᱟ ᱯᱟᱲᱦᱟᱣ ᱵᱤᱱ, ᱵᱮᱥ ᱞᱮᱠᱟ, ᱟᱢ ᱦᱚᱸ ᱚᱞ ᱫᱟ ᱵᱮᱥᱴ᱾ ᱩᱱᱠᱤᱱ ᱢᱟᱹᱭ ᱥᱟᱞᱟᱜ ᱨᱚᱯᱚᱲ ᱠᱟᱛᱮ ᱪᱟᱞᱟᱣ ᱮᱱᱟᱞᱤᱧ᱾ ᱠᱟᱹᱴᱤᱡ ᱪᱩᱞᱩᱝ ᱫᱮᱠᱷᱟ ᱫᱚᱨᱥᱚᱱ ᱮᱱᱟ, ᱠᱩᱥᱤ, ᱢᱟᱱᱮ ᱟᱹᱞᱤᱧᱟᱜ ᱵᱷᱤᱰᱤᱭᱳ ᱠᱚ ᱧᱮᱞ ᱵᱟᱲᱟᱭ ᱜᱮᱭᱟ ᱠᱚ, ᱛᱚ ᱚᱱᱟ ᱠᱷᱟᱹᱛᱤᱨ ᱛᱮ ᱨᱟᱹᱥᱠᱟᱹ ᱵᱩᱡᱷᱟᱹᱣ ᱠᱮᱫᱼᱟ ᱞᱤᱧ᱾ ᱩᱱᱤ ᱥᱟᱞᱟᱜ ᱜᱮ ᱨᱚᱯᱚᱲ ᱨᱚᱯᱚᱲ ᱛᱮ ᱠᱟᱹᱴᱤᱡ 10-15 ᱢᱤᱱᱤᱴ ᱴᱟᱭᱤᱢ ᱠᱟᱴᱟ ᱠᱮᱫᱼᱟ ᱞᱤᱧ᱾ ᱱᱤᱛᱚᱜ ᱫᱚ ᱟᱹᱞᱤᱧ ᱦᱚᱸ ᱠᱟᱹᱴᱤᱡ ᱪᱩᱞᱩᱝ ᱫᱟᱬᱟᱱ ᱞᱟᱹᱜᱤᱫ ᱞᱤᱧ᱾ ᱪᱮᱫ ᱠᱚ ᱠᱩᱥᱤᱭᱮᱱᱟᱢ ᱥᱮ? ᱦᱮᱸ? ᱚᱠᱟ? ᱳ ᱦᱚ ᱦᱚ᱾ ᱚᱞᱨᱮᱰᱤ᱾ ᱚᱠᱟ ᱦᱟᱛᱟᱣ ᱠᱮᱜᱼᱟᱢ? ᱥᱮᱭ ᱥᱮᱸᱫᱽᱨᱟ ᱠᱮᱜᱼᱟ, ᱠᱤᱨᱤᱧ ᱞᱟᱹᱜᱤᱫ ᱫᱚ ᱟᱜᱮ ᱟᱡᱟᱜ ᱡᱤᱱᱤᱥ, ᱦᱮᱸ? ᱱᱚᱰᱮ ᱫᱟᱬᱟ ᱟᱹᱜᱩ ᱟᱠᱟᱫ ᱢᱤᱧ᱾ ᱵᱟᱥ, ᱟᱫᱚ ᱵᱟᱭ ᱠᱚᱭᱚᱜᱟᱭ᱾ ᱟᱫᱚ ᱵᱟᱭ ᱠᱚᱭᱚᱜᱟᱭ᱾ ᱟᱨᱚ ᱦᱟᱛᱟᱣ, ᱱᱚᱣᱟ ᱫᱚ ᱢᱤᱫᱴᱟᱝ ᱥᱴᱟᱨᱴ ᱮᱱᱟ᱾ ᱯᱩᱭᱥᱟᱹ ᱵᱟᱹᱪᱩᱜ᱾ ᱟᱢ ᱜᱮ ᱠᱤᱨᱤᱧ ᱟᱹᱧ, ᱟᱢ ᱵᱟᱝ ᱵᱟᱰᱟᱭ᱾ ᱮᱭᱴᱟ ᱫᱤᱭᱮ ᱯᱩᱭᱥᱟᱹ ᱢᱮ᱾ ᱱᱤᱛᱚᱜ ᱧᱮᱞ ᱧᱟᱢ ᱟᱠᱟᱫᱟᱹᱧ ᱢᱤᱫᱴᱟᱝ ᱵᱮᱥ ᱡᱤᱱᱤᱥ, ᱛᱚ ᱧᱮᱞ ᱯᱮ, ᱯᱩᱭᱥᱟᱹ ᱨᱮᱱᱟᱜ ᱢᱟᱞᱟ ᱪᱮᱫ ᱩᱱᱤ ᱦᱚᱲ ᱫᱚ ᱪᱤᱱᱦᱟᱹ ᱜᱮ ᱛᱟᱞᱮᱭᱟᱭ, ᱟᱞᱮ ᱚᱲᱟᱜ ᱦᱚᱸ ᱦᱮᱡ ᱵᱟᱲᱟ ᱟᱠᱟᱱᱟᱭ᱾ ᱛᱚ ᱱᱚᱰᱮ ᱫᱚ ᱟᱹᱰᱤ ᱪᱚᱨᱚᱠ ᱠᱟᱞᱮᱠᱥᱚᱱ ᱫᱚᱦᱚ ᱟᱠᱟᱫᱟᱭ᱾ ᱢᱟᱱᱮ ᱴᱨᱟᱰᱤᱥᱚᱱᱟᱞ ᱨᱮᱱᱟᱜ ᱥᱚᱵ ᱠᱤᱪᱷᱩ᱾ ଏଟା କୋଉଠି ଦୋକାନ? ନା, ମୁଁ ଦେଖେଇ ଦଉଛି। ଆରେ କଳାଟା, କଳା ବାବୁ, ସେ କଳାଟା, ହଁ, ହଁ। ଏଟା ମାଜା ହେଇନି। ଏଟା ତ ମାଜା। ଯା, ଏଟା ଜଲଦି ଯା, ମାଜା। ଏଟା ଗୁନ୍ଥା ଯିବ, ଉଲ୍ଟା ପିନ୍ଧିଲ। ଏଇ ଉଲ୍ଟା ଆର ପଟ। ᱟᱪᱪᱷᱟ, ᱦᱮᱸ᱾ ᱟᱪᱪᱷᱟ, ᱟᱪᱪᱷᱟ᱾ ᱦᱳᱭ᱾ ᱱᱚᱣᱟ ᱢᱤᱫᱴᱟᱝ ᱦᱚᱨᱚᱜᱟᱭ, ᱱᱚᱣᱟ ᱠᱟᱴᱟ ᱨᱮ ᱦᱚᱨᱚᱜᱟᱭ, ᱱᱚᱣᱟ ᱠᱟᱴᱟ ᱨᱮ᱾ ᱮᱠᱪᱩᱭᱮᱞᱤ, ᱦᱮᱸ, ᱦᱮᱸ᱾ ᱱᱚᱝᱠᱟᱱᱟ, ᱤᱧ ᱦᱚᱸ ᱵᱷᱟᱹᱵᱤᱭᱟᱹᱧ, ᱢᱟᱱᱮ ᱵᱟᱞᱮᱥᱚᱨ᱾ ᱵᱟᱞᱮᱥᱚᱨ᱾ ବାପା ତ କଲେଜରେ, FM college ରେ। ଆଚ୍ଛା, ଆପଣଙ୍କର ଏତିକି ହିଁ କଲେକ୍ସନ୍ ନା? ଆହୁରି ଅଛି ଭିତରେ, ମାନେ ଜାଗା ନାହିଁ ନା। ଓହୋ। ᱟᱨᱚ ᱞᱟᱛᱟᱨ ᱨᱮ ᱢᱮᱱᱟᱜᱼᱟ᱾ ᱚᱱᱟ ᱠᱷᱚᱱᱟᱜ ᱥᱮᱬᱟ ᱟᱨᱚ ᱞᱟᱛᱟᱨ ᱨᱮ᱾ ଏଟା ବଡ଼ ସବୁ। ବଡ଼ ନା? ᱱᱚᱝᱠᱟ ᱢᱤᱫᱴᱟᱝ ᱦᱟᱛᱟᱣ ᱟᱹᱧ, ᱦᱮᱸ? ᱦᱳᱭ᱾ ᱱᱚᱰᱮ ᱚᱵᱚᱥᱥᱚ ᱠᱟᱞᱮᱠᱥᱚᱱ ᱟᱹᱰᱤ ᱪᱚᱨᱚᱠ ᱫᱚᱦᱚ ᱟᱠᱟᱫ ᱠᱚ᱾ ᱛᱮᱦᱮᱧ ᱧᱮᱞ ᱠᱤᱧ ᱟᱹᱰᱤ ᱪᱚᱨᱚᱠ ᱠᱟᱞᱮᱠᱥᱚᱱ ᱠᱚ ᱫᱚᱦᱚ ᱟᱠᱟᱫ᱾ ᱞᱟᱝᱟ ᱰᱷᱚᱸᱜᱟᱭᱟ, ᱛᱤᱨᱭᱳ ᱫᱚ ᱞᱟᱝᱟ ᱦᱟᱛᱟᱭᱟ, ᱡᱷᱩᱢᱠᱟᱹ ᱵᱟᱦᱟ ᱰᱚᱜᱚᱨ ᱱᱟ ᱦᱮᱞᱠᱟ ᱦᱮᱞᱠᱟᱣ ᱛᱮᱞᱟᱝ ᱯᱟᱨᱚᱢᱚᱜᱼᱟ᱾ ᱡᱷᱩᱢᱠᱟᱹ ᱵᱟᱦᱟ ᱰᱚᱜᱚᱨ ᱱᱟ ᱦᱮᱞᱠᱟᱣ ᱦᱮᱞᱠᱟᱣ ᱛᱮᱞᱟᱝ ᱯᱟᱨᱚᱢᱚᱜᱼᱟ᱾ ᱟᱹᱰᱤ ᱜᱟᱱ ᱠᱤᱪᱷᱩ ᱠᱩᱥᱤ ᱠᱟᱹᱱᱟᱹᱧ, ᱱᱚᱝᱠᱟ ᱢᱤᱫᱴᱟᱝ ᱦᱟᱛᱟᱣᱤᱧ ᱱᱟᱦᱟᱜ, ᱵᱚᱦᱚᱜ ᱨᱮᱱᱟᱜ ᱠᱟᱱᱴᱷᱟ ᱤᱧᱟᱹᱜ ᱵᱟᱹᱱᱩᱜ ᱛᱤᱧᱟᱹ, ᱚᱱᱟ ᱦᱟᱛᱟᱣᱤᱧ ᱱᱟᱦᱟᱜ᱾ ᱟᱨ ᱥᱟᱶᱛᱮ ᱱᱚᱣᱟ ᱢᱤᱫᱴᱟᱝ ᱤᱭᱩᱱᱤᱠ ᱡᱤᱱᱤᱥ, ᱱᱚᱣᱟ ᱟᱵᱚᱣᱟᱜ ᱴᱨᱟᱰᱤᱥᱚᱱ ᱡᱤᱱᱤᱥ᱾ ᱦᱚᱨᱚᱜ ᱜᱮᱭᱟ ᱠᱚ? ᱱᱚᱣᱟ ᱫᱚ ᱠᱟᱴᱟ ᱨᱮ ᱦᱚᱨᱚᱜ ᱜᱮᱭᱟ ᱠᱚ, ᱵᱟᱰᱟᱭ ᱜᱮᱭᱟ ᱯᱮ ᱥᱮ ᱵᱟᱝᱟ? ᱤᱧ ᱢᱤᱫᱴᱟᱝ ᱱᱚᱝᱠᱟ ᱦᱟᱛᱟᱣᱤᱧ, ᱱᱤᱛᱚᱜ ᱫᱚ ᱵᱟᱝ ᱦᱟᱛᱟᱣᱤᱧ, ᱠᱤᱪᱷᱩ ᱫᱤᱱ ᱯᱚᱨᱮ ᱦᱟᱛᱟᱣᱤᱧ ᱱᱟᱦᱟᱜ᱾ ᱦᱳᱭ, ᱱᱚᱣᱟ ᱫᱚᱠᱟᱱ ᱨᱮ ᱯᱨᱟᱭ ᱡᱷᱚᱛᱚ ᱟᱹᱞᱤᱧ ᱚᱠᱟ ᱚᱠᱟ ᱠᱩᱥᱤᱜ ᱜᱮᱭᱟᱞᱤᱧ, ᱦᱟᱱᱮ ᱪᱮᱛᱟᱱ ᱨᱮ ᱟᱹᱰᱤ ᱜᱟᱱ ᱠᱚ ᱢᱮᱱᱟᱜᱼᱟ᱾ ᱚᱱᱟᱜᱮ ᱱᱩᱭ ᱢᱟ ᱟᱵᱚ ᱥᱟᱱᱛᱟᱲᱟᱜ ᱡᱮ ᱯᱩᱭᱥᱟᱹ ᱢᱟᱞᱟ ᱠᱚ, ᱚᱱᱟ ᱠᱚ, ᱟᱨ ᱱᱚᱣᱟ ᱢᱤᱫᱴᱟᱝ, ᱱᱚᱣᱟ ᱫᱚ ᱛᱤᱨᱮ ᱱᱚᱰᱮ ᱦᱚᱨᱚᱜ ᱞᱟᱹᱜᱤᱫ᱾ ᱦᱚᱸ᱾ ᱱᱚᱣᱟ ᱢᱤᱫᱴᱟᱝ ᱦᱟᱛᱟᱣᱤᱧ, ᱡᱷᱚᱛᱚ ᱧᱮᱞ ᱦᱚᱴᱚᱭ ᱤᱧ, ᱦᱟᱛᱟᱣᱤᱧ ᱦᱟᱸᱜ᱾ ᱱᱚᱰᱮ ᱱᱩᱠᱤᱱ ᱫᱚᱠᱟᱱ ᱦᱚᱲ ᱪᱤᱱᱦᱟᱹ ᱜᱮᱭᱟ ᱠᱤᱱ ᱛᱚ, ᱞᱟᱥᱴ ᱨᱮ ᱡᱚᱵᱚᱨᱫᱚᱥᱛᱤ ᱦᱚᱪᱚ ᱠᱮᱫ ᱞᱤᱧᱟ ᱠᱚ ᱡᱮ ᱵᱟᱝ, ᱠᱟᱹᱴᱤᱡ ᱪᱩᱞᱩᱝ ᱡᱚᱢ ᱛᱚᱨᱟᱭ ᱵᱤᱱ᱾ ᱟᱹᱞᱤᱧ ᱫᱚ ᱢᱟᱱᱟ ᱫᱚ ᱢᱟᱱᱟ ᱠᱟᱱ᱾ ᱵᱟᱱᱟᱢ ᱫᱚ ᱞᱟᱝᱟ ᱰᱷᱚᱸᱜᱟᱭᱟ, ᱛᱤᱨᱭᱳ ᱫᱚ ᱞᱟᱝᱟ ᱦᱟᱛᱟᱭᱟ, ᱡᱷᱩᱢᱠᱟᱹ ᱵᱟᱦᱟ ᱰᱚᱜᱚᱨ ᱱᱟ ᱦᱮᱞᱠᱟ ᱦᱮᱞᱠᱟᱣ ᱛᱮᱞᱟᱝ ᱯᱟᱨᱚᱢᱚᱜᱼᱟ᱾ ᱡᱷᱩᱢᱠᱟᱹ ᱵᱟᱦᱟ ᱰᱚᱜᱚᱨ ᱱᱟ ᱦᱮᱞᱠᱟᱣ ᱦᱮᱞᱠᱟᱣ ᱛᱮᱞᱟᱝ ᱯᱟᱨᱚᱢᱚᱜᱼᱟ᱾ ᱟᱹᱰᱤ ᱫᱤᱱ ᱯᱚᱨᱮ ᱯᱟᱸᱡᱟ ᱧᱟᱢ ᱟᱠᱟᱫᱟᱹᱧ, ᱤᱧ ᱚᱠᱟ ᱠᱩᱥᱤᱭᱟᱜ ᱜᱤᱧ, ᱯᱟᱨᱴᱤᱠᱩᱞᱟᱨᱞᱤ ᱚᱠᱟ ᱠᱩᱥᱤᱭᱟᱜ ᱜᱤᱧ, ᱱᱚᱜᱼᱚ ᱱᱟ, ᱢᱟᱱᱮ ᱧᱮᱞ ᱯᱮ, ᱚᱱᱮ ᱡᱮ ᱩᱱᱤ ᱪᱮᱫᱠᱟ ᱛᱤ ᱦᱤᱞᱟᱹᱭ ᱜᱮᱭᱟ ᱠᱚ, ᱚᱱᱟ ᱛᱟᱦᱞᱮ ᱟᱹᱰᱤ ᱪᱚᱨᱚᱠ ᱴᱮᱥᱴᱤ ᱵᱩᱡᱷᱟᱹᱜᱼᱟ᱾ ᱟᱹᱰᱤ ᱫᱤᱱ ᱠᱷᱚᱱ ᱯᱟᱸᱡᱟᱭᱟ᱾ ᱚᱠᱟᱨᱮ ᱵᱟᱝ ᱧᱟᱢ ᱜᱤᱧ? ᱮᱠᱪᱩᱭᱮᱞᱤ ᱱᱚᱣᱟ ᱮᱨᱤᱭᱟ ᱨᱮᱜᱮ ᱱᱚᱣᱟ ᱧᱟᱢ, ᱦᱳᱭ, ᱱᱚᱣᱟ ᱴᱷᱤᱠ᱾ ᱱᱚᱣᱟ ᱫᱚᱠᱟᱱ ᱠᱚᱨᱮ ᱧᱮᱞᱟ ᱯᱮ, ᱠᱤᱱᱛᱩ ᱩᱱᱠᱩ ᱫᱚ ᱟᱭᱤᱥᱠᱨᱤᱢ ᱜᱤᱰᱤ ᱠᱟᱜᱼᱟ ᱠᱚ᱾ ᱱᱚᱣᱟ ᱦᱚᱸ ᱟᱭᱤᱥᱠᱨᱤᱢ ᱠᱟᱱᱟ᱾ ᱦᱮᱸ᱾ ᱟᱜᱮ ᱟᱢ ᱡᱚᱢ ᱢᱮ᱾ ᱱᱚᱣᱟ ᱟᱹᱰᱤ ᱫᱤᱱ ᱠᱷᱚᱱ ᱠᱩᱥᱤᱭᱟᱜ ᱠᱟᱱ᱾ ᱚᱱᱟ ᱛᱚ? ᱟᱨ ᱢᱤᱫᱴᱟᱝ? ᱱᱤᱛᱚᱜ ᱫᱚ ᱫᱟᱬᱟᱱ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱦᱟᱺᱰᱤ ᱵᱷᱟᱹᱴᱤ ᱧᱮᱞ ᱦᱮᱡ ᱠᱟᱱᱟᱞᱮ᱾ ᱧᱮᱧᱮᱞ ᱦᱮᱡ ᱟᱠᱟᱱᱟᱞᱤᱧ᱾ ᱧᱩ ᱢᱟ ᱵᱟᱹᱞᱤᱧ ᱧᱩᱭ ᱜᱮᱭᱟᱞᱤᱧ᱾ ᱛᱚ ᱱᱤᱛᱚᱜ ᱫᱚ ᱵᱚᱱᱫᱚ ᱜᱮᱭᱟ ᱯᱨᱟᱭ ᱛᱚ ᱟᱨᱫᱷᱮᱠ ᱟᱨ ᱦᱳᱭ, ᱮᱠᱪᱩᱭᱮᱞᱤ ᱱᱤᱛᱚᱜ ᱜᱮ ᱠᱷᱩᱞᱟᱹᱣ ᱛᱟᱦᱮᱸ ᱞᱮᱱᱟ, ᱥᱤᱛᱩᱝ ᱵᱮᱲᱟ ᱡᱟᱹᱥᱛᱤ ᱛᱮᱛᱟᱝᱟ᱾ ᱠᱤᱱᱛᱩ ᱩᱱᱤ ᱫᱚ ᱞᱳᱵᱷᱤᱭᱟ ᱦᱮᱡ ᱞᱮᱱᱟᱭ᱾ ᱦᱳᱭ, ᱤᱧ ᱦᱚᱸ ᱠᱟᱹᱴᱤᱡ ᱪᱩᱞᱩᱝ ᱧᱩ ᱞᱟᱹᱜᱤᱫ ᱦᱮᱡ ᱞᱮᱱᱟᱹᱧ, ᱠᱤᱱᱛᱩ ᱯᱷᱟᱸᱠᱟ ᱜᱮᱭᱟ᱾ ᱧᱩᱭ ᱠᱷᱟᱱ ᱞᱟᱹᱭ ᱢᱮ, ᱵᱚᱞᱚᱱᱟᱞᱟᱝ᱾ ᱵᱮᱥ ᱞᱮᱠᱟ ᱯᱩᱨᱟᱹ ᱧᱮᱞ ᱛᱟᱨᱟᱭᱟᱢ᱾ ᱛᱮᱦᱮᱧ ᱡᱟᱹᱥᱛᱤ ᱠᱷᱩᱞᱟᱹ ᱠᱟᱜ ᱛᱟᱦᱮᱸ, ᱛᱮᱦᱮᱧ ᱢᱟ ᱥᱟᱱᱰᱮ ᱠᱟᱱᱟ, ᱠᱤᱱᱛᱩ ᱢᱟᱱᱮ ᱵᱚᱱᱫᱚ ᱵᱚᱱᱫᱚ ᱴᱟᱭᱤᱯ᱾ ᱦᱚᱭᱛᱚ ᱟᱨ ᱠᱟᱹᱴᱤᱡ ᱯᱚᱨᱮ ᱠᱷᱩᱞᱟᱹᱭᱟᱠᱚ, ᱦᱳᱭ᱾ ᱟᱞᱟᱝ ᱞᱚᱜᱚᱱ ᱜᱮ ᱦᱮᱡ ᱠᱟᱱᱟ ᱞᱟᱝ᱾ ᱭᱟ, ᱛᱤᱠᱤᱱ ᱵᱮᱲᱟ ᱜᱮ ᱛᱮᱛᱟᱝ ᱫᱚ᱾ ᱢᱮᱞᱟ ᱠᱚ ᱧᱮᱞ ᱵᱟᱲᱟ ᱠᱟᱛᱮ ᱠᱟᱹᱴᱤᱡ ᱪᱩᱞᱩᱝ ᱱᱤᱛᱚᱜ ᱩᱰᱩᱠᱚᱜ ᱠᱟᱱᱟᱞᱮ ᱱᱟᱦᱟᱜ, ᱩᱱᱠᱩ ᱡᱮ ᱞᱟᱹᱭ ᱞᱮᱫ ᱯᱮᱭᱟᱞᱤᱧ ᱡᱮ ᱨᱤᱞᱮᱴᱤᱵᱷᱥ ᱚᱲᱟᱜ, ᱛᱚ ᱱᱤᱛᱚᱜ ᱚᱸᱰᱮ ᱥᱮᱱ ᱦᱩᱭᱩᱜ ᱠᱟᱱᱟ᱾ ᱟᱨ ᱫᱟᱫᱟ ᱛᱟᱹᱠᱤᱱ ᱠᱚᱞ ᱞᱮᱫᱼᱟ ᱠᱤᱱ, ᱩᱱᱠᱤᱱ ᱦᱚᱸ ᱦᱤᱡᱩᱜ ᱟᱹᱠᱤᱱ, ᱚᱱᱟ ᱠᱷᱟᱹᱛᱤᱨ ᱛᱮ ᱟᱨ ᱛᱟᱨᱟᱥᱤᱧ ᱵᱮᱲᱟ ᱟᱨ ᱢᱤᱫ ᱡᱟᱭᱜᱟ ᱫᱟᱬᱟᱱ ᱦᱩᱭᱩᱜᱼᱟ ᱡᱚᱛᱚ ᱢᱮᱥᱟ ᱠᱟᱛᱮ᱾ ᱟᱨ ᱡᱩᱛᱟᱹ ᱠᱚ ᱧᱮᱞ ᱦᱚᱴᱚ ᱠᱟᱹᱧ᱾ ᱵᱟᱝᱟ, ᱵᱷᱟᱹᱴᱤ ᱥᱮᱱ ᱪᱟᱞᱟᱣ ᱞᱮᱱᱟ, ᱚᱱᱟ ᱢᱟ ᱵᱚᱱᱫ ᱜᱮᱭᱟ ᱠᱟᱛᱮ᱾ ᱦᱳᱭ, ᱛᱟᱨᱟᱥᱤᱧ ᱫᱟᱬᱟ ᱵᱟᱲᱟᱭ ᱠᱟᱱᱟᱞᱤᱧ, ᱦᱚᱥᱴᱮᱞ ᱨᱮᱞᱤᱧ ᱥᱮᱱᱚᱜᱼᱟ᱾ ᱛᱮᱦᱮᱧ ᱜᱮ? ᱟᱪᱪᱷᱟ, ᱟᱪᱪᱷᱟ᱾ ᱴᱷᱤᱠ ᱜᱮᱭᱟ ᱛᱟᱦᱚᱞᱮ᱾ ᱪᱚ᱾ ᱛᱚ ᱪᱚᱞᱚ, ᱩᱰᱩᱠ ᱠᱟᱛᱮ ᱫᱮᱠᱷᱟᱭ ᱯᱮ᱾ ᱵᱟᱱᱟᱢ ᱫᱚᱞᱟᱝᱟ ᱰᱷᱚᱸᱜᱟᱭᱟ, ᱛᱤᱨᱭᱳ ᱫᱚᱞᱟᱝᱟ ᱦᱟᱛᱟᱭᱟ, ᱡᱷᱩᱢᱠᱟᱹ ᱵᱟᱦᱟ ᱰᱚᱜᱚᱨ ᱱᱟ ᱦᱮᱞᱠᱟ ᱦᱮᱞᱠᱟ ᱛᱮᱞᱟᱝ ᱯᱟᱨᱚᱢᱚᱜᱼᱟ᱾ ᱡᱷᱩᱢᱠᱟᱹ ᱵᱟᱦᱟ ᱰᱚᱜᱚᱨ ᱱᱟ ᱦᱮᱞᱠᱟ ᱦᱮᱞᱠᱟ ᱛᱮᱞᱟᱝ ᱯᱟᱨᱚᱢᱚᱜᱼᱟ᱾ ᱞᱟᱛᱟᱨ ᱨᱮ ᱟᱹᱰᱤ ᱜᱟᱱ ᱧᱩᱨ ᱟᱠᱟᱱᱟ᱾ ᱚᱱᱟ ᱜᱮ ᱦᱟᱞᱮ ᱤᱧ᱾ ᱟᱨ ᱠᱟᱹᱡ ᱯᱮᱴᱨᱳᱞ ᱞᱮᱱᱠᱷᱟᱱ ᱯᱮᱴᱨᱳᱞ᱾ ᱦᱳᱭ᱾ ᱱᱚᱝᱠᱟ ᱱᱤᱱᱟᱹᱜ ᱦᱩᱭ ᱟᱠᱟᱱᱟ᱾ ᱟᱞᱮ ᱚᱱᱛᱮ ᱨᱮ, ᱟᱵᱚ ᱚᱱᱛᱮ ᱨᱮ ᱠᱤᱨᱤᱧ ᱜᱮᱭᱟ ᱵᱚᱱ᱾ ᱟᱨ ᱚᱱᱟ 25 ᱴᱟᱠᱟ 250, 30 ᱴᱟᱠᱟ 250᱾ ᱟᱨ ᱱᱚᱣᱟ ᱠᱚ ᱮᱨᱤᱭᱟ ᱫᱚ ᱠᱟᱹᱴᱤᱡ ᱪᱩᱞᱩᱝ ᱵᱚᱸᱜᱟ ᱮᱨᱤᱭᱟ ᱠᱟᱱᱟ, ᱵᱟᱝᱟ ᱞᱟᱹᱭ ᱜᱮᱭᱟ ᱠᱚ ᱡᱮ ᱦᱟᱹᱛᱤ ᱱᱟᱠᱤ ᱵᱟᱠᱚ ᱞᱟᱹᱭ ᱜᱮᱭᱟ ᱠᱚ, ᱵᱚᱸᱜᱟ ᱜᱮ ᱢᱟᱱᱮ ᱞᱟᱹᱭ ᱜᱮᱭᱟ ᱠᱚ᱾ ᱛᱚ ᱱᱚᱣᱟ ᱠᱚ ᱮᱨᱤᱭᱟ ᱨᱮ ᱟᱹᱭᱩᱵ ᱵᱮᱲᱟ ᱟᱹᱰᱤ ᱰᱮᱧᱡᱟᱨ ᱜᱮ ᱵᱩᱡᱷᱟᱹᱜ ᱜᱮᱭᱟ᱾ ᱟᱹᱞᱤᱧ ᱢᱟ ᱟᱸᱡᱚᱢ ᱠᱟᱛᱮ ᱜᱮ ᱵᱚᱛᱚᱨ ᱜᱮ ᱵᱩᱡᱷᱟᱹᱜ ᱞᱤᱧ᱾ ᱦᱮᱸ? ᱟᱨ ᱱᱩᱠᱩ ᱫᱚ ᱛᱟᱦᱮᱸ ᱛᱟᱦᱮᱸ ᱛᱮ ᱯᱩᱨᱟᱹ ᱯᱟᱹᱨᱠᱟᱹᱣ ᱪᱟᱵᱟ ᱟᱠᱟᱱᱟ ᱛᱚ, ᱛᱚ ᱩᱱᱟᱹᱜᱴᱟ ᱵᱟᱠᱚ ᱢᱟᱱᱮ ᱵᱚᱛᱚᱨ ᱵᱩᱡᱷᱟᱹᱣ ᱜᱮᱭᱟ ᱠᱚ᱾ ᱡᱚᱠᱷᱚᱱ ᱦᱤᱡᱩᱜ ᱜᱮᱭᱟ ᱠᱚ, ᱚᱲᱟᱜ ᱵᱷᱤᱛᱨᱤ ᱨᱮᱜᱮ ᱛᱟᱦᱮᱱ ᱜᱮᱭᱟ ᱠᱚ᱾ ᱦᱳᱭ᱾ ᱮ ᱥᱳᱱᱟ, ᱦᱟᱱᱟ ᱫᱟᱨᱮ ᱨᱮ ᱧᱮᱞ ᱢᱮ, ᱦᱟᱱᱟ ᱫᱟᱨᱮ ᱨᱮ ᱠᱚᱭᱚᱜ ᱢᱮ ᱢᱤᱫ ᱡᱚᱠᱷᱟ᱾ ᱚᱠᱟ? ᱟᱭᱳ᱾ ᱮᱢ ᱠᱚ ᱛᱟᱞᱟᱝ᱾ ᱦᱮᱸ᱾ ᱮᱱᱮ, ᱮᱱᱮ᱾ ᱜᱚᱦᱚᱲ ᱠᱮᱜᱼᱟ ᱠᱚ᱾ ᱢᱚᱡᱟ ᱵᱷᱤᱲᱟᱹ ᱛᱟᱢ, ᱢᱚᱡᱟ ᱵᱷᱤᱲᱟᱹ ᱛᱟᱢ᱾ ᱜᱚᱦᱚᱲ ᱠᱮᱜᱼᱟ ᱠᱚ, ᱜᱚᱦᱚᱲ ᱠᱮᱜᱼᱟ ᱠᱚ, ᱤᱫᱤ ᱠᱮᱜᱼᱟ᱾ ᱡᱷᱚᱛᱚ ᱦᱚᱲ ᱮᱢᱟ ᱠᱚᱢᱮ, ᱡᱷᱚᱛᱚ ᱦᱚᱲ᱾ ᱦᱟᱹᱱᱠᱩ ᱦᱚᱸ ᱮᱢᱟ ᱠᱚᱢᱮ, ᱦᱟᱹᱱᱠᱩ, ᱦᱟᱹᱱᱠᱩ᱾ ᱦᱟᱹᱱᱠᱩ᱾ ᱵᱟᱝᱟ᱾ ᱵᱟᱱᱟᱢ ᱫᱚᱞᱟᱝᱟ ᱰᱷᱚᱸᱜᱟᱭᱟ, ᱛᱤᱨᱭᱳ ᱫᱚᱞᱟᱝᱟ ᱦᱟᱛᱟᱭᱟ, ᱡᱷᱩᱢᱠᱟᱹ ᱵᱟᱦᱟ ᱰᱚᱜᱚᱨ ᱱᱟ ᱦᱮᱞᱠᱟ, ᱦᱮᱞᱠᱟ ᱛᱮᱞᱟᱝ ᱯᱟᱨᱚᱢᱚᱜᱼᱟ᱾ ᱡᱷᱩᱢᱠᱟᱹ ᱵᱟᱦᱟ ᱰᱚᱜᱚᱨ ᱱᱟ ᱦᱮᱞᱠᱟ, ᱦᱮᱞᱠᱟ ᱛᱮᱞᱟᱝ ᱯᱟᱨᱚᱢᱚᱜᱼᱟ᱾ ᱛᱚ ᱧᱮᱞ ᱠᱮᱜᱼᱟ ᱯᱮ, ᱩᱱᱠᱩ ᱨᱤᱞᱮᱴᱤᱵᱷ ᱚᱲᱟᱜ ᱠᱷᱚᱱ ᱱᱤᱛᱚᱜ ᱟᱨ ᱢᱤᱫ ᱡᱟᱭᱜᱟ ᱢᱮᱞᱟ ᱛᱮ ᱥᱮᱴᱮᱨ ᱦᱩᱭ ᱠᱟᱱᱟᱞᱤᱧ᱾ ᱟᱨ ᱱᱤᱛᱚᱜ ᱫᱚ ᱠᱟᱹᱴᱤᱡ ᱡᱚᱢᱟᱞᱤᱧ, ᱡᱚᱢ ᱠᱟᱛᱮ ᱛᱟᱨᱯᱚᱨ ᱫᱟᱫᱟ ᱛᱟᱠᱚ ᱦᱤᱡᱩᱜ ᱟᱠᱚ, ᱫᱟᱫᱟ ᱛᱟᱠᱚ ᱥᱟᱞᱟᱜ ᱢᱮᱥᱟ ᱠᱟᱛᱮ ᱛᱟᱨᱯᱚᱨ ᱪᱮᱫ ᱠᱚ ᱠᱤᱨᱤᱧ ᱨᱮᱱᱟᱜ ᱢᱮᱱᱟᱜᱼᱟ ᱧᱮᱞ ᱦᱚᱴᱚ ᱠᱟᱜ ᱞᱤᱧ, ᱚᱱᱟ ᱠᱚ ᱠᱤᱨᱤᱧ ᱯᱚᱨᱮ ᱛᱟᱨᱯᱚᱨ ᱩᱴᱷᱟᱹᱜ ᱟᱹᱞᱤᱧ ᱱᱟᱦᱟᱜ᱾ ᱞᱚᱜᱚᱱ ᱞᱚᱜᱚᱱ ᱜᱮ ᱩᱴᱷᱟᱹᱜ ᱟᱹᱞᱤᱧ, ᱵᱟᱝᱠᱷᱟᱱ ᱞᱮᱴ ᱞᱮᱠᱷᱟᱱ ᱟᱵᱟᱨ ᱢᱟᱱᱮ ᱜᱟᱹᱰᱤ ᱪᱟᱹᱞᱩ ᱛᱮ ᱚᱥᱩᱵᱤᱫᱷᱟᱜᱼᱟ ᱱᱟᱦᱟᱜ᱾ ᱟᱨ ᱱᱩᱭ ᱧᱮᱞ ᱫᱟᱲᱮᱭᱟᱜ ᱠᱟᱱᱟ ᱯᱮ ᱪᱮᱫ ᱥᱟᱢᱵᱟ ᱛᱟᱨᱟ ᱟᱠᱟᱱ᱾ ᱟᱪᱪᱷᱟ, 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 ᱟᱪᱪᱷᱟ᱾ ᱟᱜᱮ ᱤᱧ ᱡᱚᱢᱟᱹᱧ, ᱡᱩᱫᱤ ᱵᱮᱥ ᱵᱩᱡᱷᱟᱹᱜᱼᱟ ᱛᱟᱦᱞᱮ ᱟᱢ ᱞᱟᱹᱜᱤᱫ ᱚᱰᱟᱨ ᱟᱢᱟᱹᱧ᱾ ᱚᱠᱟ, ᱚᱠᱟ, ᱚᱠᱟ? ᱥᱤᱵᱤᱞ ᱵᱩᱡᱷᱟᱹᱣ ᱠᱮᱫ ᱤᱧ ᱛᱚ, ᱤᱧ ᱞᱟᱹᱜᱤᱫ ᱦᱚᱸ ᱢᱤᱫᱴᱤᱡ ᱚᱰᱟᱨ ᱡᱚᱝᱟᱭ ᱱᱤᱧ᱾ ᱚᱱᱟᱜᱮ ᱡᱚᱢᱮᱫ ᱛᱟᱦᱮᱱᱟᱞᱤᱧ, ᱦᱟᱯᱮ ᱟᱯᱮ ᱥᱟᱞᱟᱜ ᱠᱟᱹᱴᱤᱡ ᱪᱩᱞᱩᱝ ᱥᱮᱭᱟᱨ ᱞᱮᱜᱮ ᱞᱤᱧ᱾ ᱵᱮᱥ ᱜᱮ ᱵᱮᱱᱟᱣ ᱟᱠᱟᱫ ᱠᱚ᱾ ᱟᱨ ᱱᱚᱰᱮ ᱢᱤᱫᱴᱤᱡ ᱪᱤᱱᱦᱟᱹ ᱦᱚᱲ ᱧᱟᱢ ᱠᱮᱫᱮᱭᱟᱞᱤᱧ᱾ ᱮᱠᱪᱩᱭᱮᱞᱤ ᱩᱱᱤ ᱫᱚ ᱚᱱᱟ ᱥᱚᱵᱷᱟᱨᱟᱢᱯᱩᱨ ᱢᱤᱫᱴᱤᱡ ᱢᱮᱱᱟᱜᱼᱟ, ᱟᱞᱮ ᱵᱟᱦᱟ ᱚᱸᱰᱮ ᱦᱩᱭᱩᱜ ᱜᱮᱭᱟ, ᱚᱸᱰᱮ ᱜᱮ ᱫᱮᱠᱷᱟ ᱞᱮᱱᱟᱞᱤᱧ᱾ ᱛᱚ ᱩᱱᱤ ᱪᱤᱱᱦᱟᱹᱣ ᱟᱠᱟᱫ ᱞᱤᱧᱟ, ᱟᱹᱞᱤᱧ ᱦᱩᱯ ᱛᱮᱜᱮ ᱵᱟᱝ ᱩᱭᱦᱟᱹᱨ ᱧᱟᱢ ᱠᱮᱫᱟ, ᱱᱤᱛᱚᱜ ᱫᱚ ᱩᱭᱦᱟᱹᱨ ᱧᱟᱢ ᱠᱮᱫᱮᱭᱟᱞᱤᱧ᱾ ᱟᱨ ᱢᱟᱱᱮ ᱵᱟᱭ ᱰᱤᱯᱷᱚᱞᱴ ᱚᱸᱰᱮ ᱜᱮ ᱵᱚᱞᱚ ᱟᱠᱟᱱᱟᱞᱤᱧ᱾ ᱪᱚᱞᱚ ᱡᱚᱢ ᱞᱟᱹᱜᱤᱫ᱾ लाइफ में सब चीज़ ट्राई करना चाहिए। ᱮᱠᱪᱩᱭᱮᱞᱤ ᱤᱧ ᱢᱤᱴᱷᱟ ᱵᱟᱞᱟ ᱡᱚᱢ ᱟᱠᱟᱫᱟᱹᱧ᱾ ᱟᱢ ᱢᱤᱴᱷᱟ ᱨᱮᱜᱮ ᱜᱩᱡᱩᱜᱼᱟ, ᱢᱤᱴᱷᱟ ᱨᱮᱜᱮ ᱵᱟᱧᱪᱟᱜᱼᱟ, ᱦᱮᱞᱟ᱾ ᱱᱤᱛᱚᱜ ᱯᱷᱟᱨᱥᱴ ᱴᱟᱭᱤᱢ ᱧᱮᱞ ᱠᱮᱫᱟᱹᱧ ᱚᱱᱟ ᱢᱟᱹᱨᱤᱪ ᱠᱚ ᱵᱩᱞᱩᱝ ᱠᱚ ᱮᱢ ᱠᱮᱫᱟ᱾ ᱵᱟᱭ ᱫᱚᱨᱠᱟᱨ ᱥᱮ᱾ ᱤᱧ ᱦᱚᱸ ᱵᱚᱛᱚᱨ ᱜᱮ ᱵᱩᱡᱷᱟᱹᱣ ᱡᱮ ᱪᱮᱫᱟᱜ ᱠᱚᱭᱚᱜ ᱜᱮᱭᱟ᱾ ᱢᱤᱫ ᱦᱚᱲ ᱠᱩᱞᱤ ᱠᱮᱫᱮᱧ᱾ ᱟᱵᱤᱱᱟᱜ ᱵᱞᱚᱜ ᱵᱷᱤᱰᱤᱭᱳ ᱧᱮᱞ ᱜᱮᱭᱟ᱾ ᱦᱳᱭ, ᱚᱱᱟ ᱢᱟ ᱵᱩᱡᱷᱟᱹᱣ ᱠᱮᱫ ᱞᱤᱧ᱾ ᱡᱩᱫᱤ ᱫᱮᱞᱟ ᱵᱤᱱ ᱦᱮᱡ ᱩᱛᱟᱹᱨᱚᱜᱼᱟ᱾ ᱥᱟᱺᱜᱤᱧ ᱠᱷᱚᱱ ᱠᱚᱭᱚᱜ, ᱢᱤᱫ ᱦᱚᱲ ᱠᱩᱞᱤ ᱠᱮᱫᱮᱧ, ᱩᱱᱤ ᱦᱚᱸ ᱫᱟᱹᱲ ᱵᱚᱛᱚᱨᱮᱱᱟ, ᱫᱟᱹᱲ ᱠᱮᱜᱼᱟᱭ᱾ ᱤᱧ ᱜᱮ ᱵᱚᱛᱚᱨ ᱜᱮ ᱵᱩᱡᱷᱟᱹᱣ ᱠᱮᱫᱟᱹᱧ ᱡᱮ ᱪᱮᱫᱟᱜ ᱠᱩᱞᱤ ᱠᱮᱫᱮᱧ᱾ ᱚᱠᱟ ᱨᱮ ᱚᱲᱟᱜ? ᱫᱷᱩᱢᱥᱟᱭ, ᱳᱭᱮᱥᱴ ᱵᱮᱝᱜᱚᱞ᱾ ᱳᱭᱮᱥᱴ ᱵᱮᱝᱜᱚᱞ? ᱚ ᱦᱚᱸ᱾ ᱯᱮᱲᱟ ᱚᱲᱟᱜ ᱥᱮ ᱱᱚᱰᱮ? ᱵᱟᱝᱜᱮ, ᱚᱸᱰᱮ ᱠᱷᱚᱱ ᱜᱮᱞᱮ ᱦᱮᱡ ᱟᱠᱟᱱᱟ᱾ ᱫᱤᱫᱤᱭᱟᱜ ᱚᱲᱟᱜ ᱵᱟᱲᱟᱭ ᱜᱮᱭᱟᱢ ᱥᱮ ᱳᱭᱮᱥᱴ ᱵᱮᱝᱜᱚᱞ? ᱱᱚᱰᱮ ᱫᱚ ᱯᱮᱲᱟ ᱥᱮ? ᱵᱟᱝᱜᱮ, ᱢᱮᱞᱟ ᱧᱮᱞ ᱜᱮ᱾ ᱢᱮᱞᱟ ᱧᱮᱞ ᱜᱮ᱾ ᱚᱲᱟᱜ ᱫᱚ ᱱᱚᱛᱮ ᱨᱮ, ᱠᱤᱱᱛᱩ ᱛᱟᱦᱮᱱ ᱠᱟᱱᱟ ᱯᱮ ᱦᱟᱱᱛᱮ ᱨᱮ? ᱵᱟᱝᱜᱮ, ᱚᱲᱟᱜ ᱠᱷᱚᱱ ᱜᱮ ᱦᱮᱡ ᱠᱟᱱᱟ᱾ ᱯᱩᱨᱟᱹ ᱳᱭᱮᱥᱴ ᱵᱮᱝᱜᱚᱞ ᱠᱷᱚᱱ? ᱢᱟ, ᱟᱹᱰᱤ ᱥᱟᱺᱜᱤᱧ ᱠᱷᱚᱱ ᱜᱮ ᱦᱮᱡ ᱟᱠᱟᱱᱟ ᱯᱮ ᱛᱟᱦᱚᱞᱮ᱾ ᱱᱚᱰᱮ ᱠᱷᱚᱱ ᱛᱤᱱᱟᱹᱜ ᱥᱟᱺᱜᱤᱧ ᱛᱟᱦᱚᱞᱮ? ᱵᱟᱝ ᱞᱟᱹᱭ ᱫᱟᱲᱮᱭᱟᱜ ᱛᱤᱱᱟᱹᱜ ᱥᱟᱺᱜᱤᱧ᱾ ᱢᱟᱱᱮ ᱪᱮᱫ ᱠᱟᱛᱮ ᱦᱮᱡ ᱟᱠᱟᱱᱟ? ᱴᱨᱮᱱ ᱛᱮ ᱥᱮ ᱵᱚᱥ ᱛᱮ? ᱜᱟᱹᱰᱤ ᱛᱮ᱾ ᱥᱮᱞᱯᱷᱤ ᱢᱤᱫᱴᱤᱡ᱾ ᱦᱟᱯᱮ ᱢᱤᱫᱴᱤᱡ ᱯᱷᱳᱴᱳ ᱢᱤᱫᱴᱤᱡ᱾ ᱚ, ᱦᱮᱸ, ᱴᱷᱤᱠ ᱜᱮᱭᱟ᱾ ᱦᱮᱸ, ᱴᱷᱤᱠ ᱜᱮ, ᱠᱷᱟᱹᱞᱤ ᱟᱨᱟᱢ ᱥᱮ ᱵᱚᱱᱟᱱᱛᱩ, ଆମର କିଛି ବ୍ୟସ୍ତ ନାହିଁ। ଦିଅ, ଦେ, ᱤᱧ ᱩᱴᱷᱟᱹᱭ, ᱤᱧ ᱩᱴᱷᱟᱹᱭ᱾ ᱦᱟᱱᱛᱮ ᱠᱷᱚᱱ᱾ ᱢᱟᱥᱮ ᱪᱮᱫᱠᱟ ᱵᱩᱡᱷᱟᱹᱜ ᱠᱟᱱᱟ? ᱯᱩᱨᱟᱹ ᱦᱟᱲᱟᱫ ᱠᱚ ᱵᱮᱱᱟᱣ ᱟᱠᱟᱫ ᱢᱮᱭᱟ ᱠᱚ᱾ ᱪᱮᱫᱠᱟ? ᱵᱟᱹᱞᱤ ᱵᱟᱠᱷᱨᱟ ᱵᱟᱝ ᱵᱮᱱᱟᱜ ᱤᱧ ᱛᱚ᱾ ᱠᱟᱹᱴᱤᱡ ᱪᱩᱞᱩᱝ ᱦᱟᱲᱦᱟᱫ ᱞᱮᱠᱷᱟᱱ ᱢᱚᱪᱟ ᱢᱟ ᱟᱡ ᱛᱮᱜᱮ ᱯᱷᱞᱮᱵᱟᱨᱚᱜ ᱜᱮᱭᱟ ᱥᱮ᱾ ଆଣ୍ଟି କହିପାରିଲାନି, ମୁଁ ତ ସବୁ କହିଦେଲି। ଜଳ ଶୁଶି না কি বলছি, এটা এখানে আমি খাচ্ছি। ᱱᱩᱭ ᱜᱮ ᱵᱞᱚᱜᱟᱨ ᱵᱮᱱᱟᱣ ᱞᱮᱠᱷᱟᱱ ᱟᱹᱰᱤ ᱪᱚᱨᱚᱠᱚᱜᱼᱟ᱾ ᱟᱢ ᱜᱮ ᱞᱟᱹᱭ ᱛᱟᱞᱟᱝ ᱢᱮᱥᱮ᱾ আমি এখানে দেবতুল মেলা থেকে আছে। এ বাবা, এই দেখো, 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 আন্ডামান। ଆଉ ଦୁଇଟା। ଦିଅ, ଦିଅ, ଦିଅ। ଦୁଇଟାକୁ 5 ଟଙ୍କା। नहीं छोड़ेगा। ଆଉ ଗୋଟେ କାଢ଼ ତାନେ 10 ଟଙ୍କା। ଆଉ ଗୋଟେ କାଢ଼, ଚାରିଟାକୁ 10 ଟଙ୍କା ତ? ତାକୁ ଦେ, ତାକୁ ଦେ। ସେଟା ବି ସେ ନବ। ᱟᱹᱞᱤᱧᱟᱜ ᱢᱤᱫᱴᱮᱡ ᱨᱮᱠᱚᱨᱰᱤᱝ ᱪᱟᱹᱞᱩ ᱟᱠᱟᱱᱟ᱾ ᱦᱮᱸ, ᱦᱮᱸ᱾ ᱧᱟᱯᱟᱢ ᱦᱩᱭᱱᱟ᱾ ᱦᱳᱭ, ᱢᱤᱫᱴᱮᱱ ᱧᱟᱯᱟᱢ ᱦᱩᱭᱱᱟ, ᱛᱚ ᱥᱟᱶᱛᱮ ᱛᱚ ᱚᱠᱟ ᱨᱮᱪᱚ? ᱱᱚᱰᱮ ᱵᱟᱞᱮᱥᱚᱨ᱾ ᱵᱟᱞᱮᱥᱚᱨ? ᱦᱮᱸ, ᱦᱮᱸ᱾ ᱱᱟᱯᱟᱭ ᱠᱟᱛᱷᱟ ᱜᱮ᱾ ᱟᱪᱪᱷᱟ, ᱟᱪᱪᱷᱟ, ᱚᱲᱟᱜ ᱫᱚ? ᱟᱞᱮ ᱱᱚᱲᱜᱚᱡᱟ᱾ ᱚ ᱦᱚᱸ, ᱛᱟᱦᱞᱮ ᱱᱚᱛᱮ ᱨᱮᱜᱮ? ᱦᱳᱭ, ᱱᱚᱛᱮ ᱨᱮᱜᱮ᱾ ᱮ ᱢᱟᱱᱤ, ᱟᱢ ᱫᱚ ᱜᱷᱩᱲᱤ ᱵᱟ? ᱫᱮᱠᱷᱤ ᱪᱮᱦᱨᱟ ᱧᱮᱞᱚᱜ ᱠᱟᱱᱟ᱾ ᱚᱱ ᱢᱮ, ᱚᱱ ᱢᱮ᱾ ᱚᱱ ᱢᱮ ᱛᱚ, ᱦᱳᱭ᱾ ᱮ ᱵᱟᱵᱟ ᱨᱮ᱾ ᱴᱟᱭᱤᱢ ᱴᱷᱤᱠ ᱜᱮᱭᱟ ᱥᱮ? ᱮᱭ, ᱟᱢ ᱫᱚ ᱪᱮᱫ ᱦᱟᱛᱟᱣ ᱠᱮᱭᱟᱢ? দেখি তো চোখে। ইয়েস। ᱦᱮᱸ, ᱫᱮ, ᱫᱮ᱾ ᱩᱱᱤ, ᱩᱱᱤ᱾ ᱵᱨᱩᱢ, ᱵᱨᱩᱢ᱾ ᱵᱟᱥ᱾ ᱫᱮ᱾ ᱭᱟ, ᱫᱮ᱾ ᱟᱨ ᱛᱩ ᱫᱮ ᱫᱮ, ᱛᱩ ᱫᱮ ᱫᱮ᱾ ᱮᱭ ᱫᱮᱠᱷᱤ᱾ ᱦᱮᱸ, ᱮᱭ ᱫᱤᱫᱤ ᱫᱮᱞᱟ᱾ ᱫᱮ, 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 ᱫᱮ᱾ ᱴᱟᱴᱟ᱾ ᱴᱟᱴᱟ, ᱴᱟᱴᱟ᱾ ᱳ, ᱵᱟᱝ, ᱵᱟᱝ, ᱵᱟᱝ᱾ ᱦᱟᱱᱟ ᱟᱹᱜᱩ ᱦᱚᱪᱚ, ᱵᱟᱝ᱾ ᱴᱟᱴᱟ, ᱴᱟᱴᱟ᱾ ᱴᱟᱴᱟ᱾ ᱞᱟᱥᱴ ᱨᱮ ᱱᱚᱣᱟ ᱫᱚ ᱵᱞᱚᱜ ᱢᱩᱪᱟᱹᱫ ᱨᱮᱱᱟᱜ ᱯᱷᱤᱱᱤᱥᱤᱝ ᱥᱚᱴ ᱛᱟᱹᱞᱤᱧ᱾ ᱦᱳᱭ, ᱱᱚᱣᱟ ᱡᱚᱢ ᱵᱟᱲᱟ ᱠᱟᱛᱮ ᱱᱤᱛᱚᱜ ᱩᱴᱷᱟᱹᱜ ᱟᱹᱞᱤᱧ ᱱᱟ, ᱟᱹᱰᱤ ᱜᱟᱱ ᱵᱷᱤᱲ ᱪᱟᱵᱟᱭᱮᱱᱟ᱾ ᱢᱮᱞᱟ ᱠᱚ ᱡᱷᱚᱛᱚ ᱫᱟᱬᱟᱱ ᱠᱚᱢᱯᱞᱤᱴ ᱮᱱᱟ, ᱱᱤᱛᱚᱜ ᱚᱲᱟᱜ ᱥᱮᱱ ᱨᱩᱣᱟᱹᱲ ᱦᱩᱭᱩᱜ ᱠᱟᱱᱟ᱾ ᱟᱨ ᱫᱟᱫᱟ ᱛᱟᱠᱚ ᱟᱠᱚ ᱟᱠᱚ ᱨᱩᱣᱟᱹᱲ ᱮᱱᱟ ᱠᱚ, ᱟᱨ ᱥᱳᱱᱟ ᱫᱚ ᱪᱟᱞᱟᱣ ᱟᱠᱟᱱᱟ ᱜᱟᱹᱰᱤ ᱟᱹᱜᱩ, ᱜᱟᱹᱰᱤ ᱟᱹᱜᱩ ᱯᱚᱨᱮ ᱜᱮ, ᱛᱟᱨᱯᱚᱨᱮ ᱜᱮ ᱨᱩᱣᱟᱹᱲ ᱟᱹᱞᱤᱧ ᱱᱟᱦᱟᱜ᱾ ᱧᱮᱞᱮᱫ ᱛᱟᱦᱮᱱᱟᱯᱮ, ᱡᱟᱹᱥᱛᱤ ᱚᱸᱰᱮ ᱵᱟᱹᱞᱤᱧ ᱨᱚᱲ ᱫᱟᱲᱮ ᱟᱠᱟᱫ ᱞᱤᱧ, ᱚᱱᱟ ᱵᱷᱤᱰᱤᱭᱳ ᱜᱮ ᱠᱷᱟᱹᱞᱤ ᱜᱮ ᱥᱩᱴ ᱟᱠᱟᱫ ᱞᱤᱧ, ᱛᱟᱠᱤ ᱟᱯᱮ ᱦᱚᱸ ᱠᱟᱹᱴᱤᱡ ᱪᱩᱞᱩᱝ ᱮᱱᱡᱚᱭ ᱛᱟᱵᱚᱱ ᱯᱮ᱾ ᱟᱨ ᱚᱸᱰᱮ ᱢᱤᱠᱥ ᱜᱮᱭᱟ, ᱫᱤᱠᱩ ᱦᱚᱸ ᱪᱟᱞᱟᱜ ᱜᱮᱭᱟ ᱠᱚ, ᱥᱟᱱᱛᱟᱲ ᱦᱚᱸ ᱪᱟᱞᱟᱜ ᱜᱮᱭᱟ ᱠᱚ, ᱠᱤᱱᱛᱩ ᱥᱟᱱᱛᱟᱲ ᱡᱟᱹᱥᱛᱤ ᱚᱸᱰᱮ ᱮᱨᱤᱭᱟ ᱛᱟᱦᱮᱱ ᱜᱮᱭᱟ ᱠᱚ, ᱛᱚ ᱯᱨᱟᱭ ᱛᱚ ᱡᱷᱚᱛᱚ ᱥᱟᱱᱛᱟᱲ ᱠᱚ ᱡᱮᱢᱛᱤ ᱦᱚᱨᱚᱜ ᱵᱟᱸᱫᱮ ᱠᱚ, ᱵᱟᱠᱷᱟᱱ ᱥᱟᱹᱲᱤ ᱠᱚ, ᱟᱨ ᱦᱟᱺᱰᱤ ᱵᱷᱟᱹᱴᱤ ᱢᱟ ᱧᱮᱞ ᱟᱠᱟᱫ ᱯᱮ, ᱟᱨ ᱡᱤᱞ ᱠᱚᱦᱚᱸ ᱛᱟᱦᱮᱸ ᱞᱮᱱᱟ, ᱠᱤᱱᱛᱩ ᱡᱤᱞ ᱟᱹᱞᱤᱧ ᱡᱮ ᱴᱟᱭᱤᱢ ᱨᱮ ᱥᱮᱱ ᱞᱮᱱᱟᱞᱤᱧ, ᱚᱱᱟ ᱴᱟᱭᱤᱢ ᱨᱮ ᱫᱚᱠᱟᱱ ᱠᱚ ᱟᱹᱣᱨᱤ ᱠᱚ ᱟᱹᱣᱨᱤ ᱠᱷᱩᱞᱟᱹᱭᱟ ᱟᱨ ᱡᱚᱠᱷᱚᱱ ᱱᱮᱠᱥᱴ ᱥᱮᱱ ᱮᱱᱟᱞᱤᱧ, ᱮᱢᱚᱱ ᱵᱷᱤᱲ ᱛᱟᱦᱮᱸ ᱞᱮᱱᱟ᱾ ᱟᱨ ᱥᱩᱴᱤᱝ ᱦᱚᱸ ᱵᱟᱹᱞᱤᱧ ᱠᱚᱨᱟᱣ ᱞᱮᱜᱼᱟ ᱞᱤᱧ᱾ ᱟᱨ ᱦᱮᱡ ᱨᱮᱱᱟᱜ ᱛᱟᱦᱮᱸ ᱞᱮᱱᱟ, ᱞᱮᱴ ᱤᱫᱤᱜ ᱠᱟᱱ ᱛᱟᱦᱮᱸ, ᱚᱱᱟ ᱠᱷᱟᱹᱛᱤᱨ ᱨᱩᱣᱟᱹᱲ ᱦᱮᱡ ᱮᱱᱟ᱾ ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱟᱦᱟᱜ ᱵᱷᱤᱰᱤᱭᱳ ᱠᱩᱥᱤ ᱠᱟᱜᱼᱟ ᱯᱮ᱾ ᱛᱚ ᱪᱮᱫ ᱞᱟᱹᱭᱟᱹᱧ, ᱟᱯᱮ ᱠᱚᱣᱟᱜ ᱥᱚᱨᱮᱥ ᱫᱩᱞᱟᱹᱲ ᱟᱨ ᱟᱹᱰᱤ ᱜᱟᱱ ᱦᱚᱲ ᱫᱮᱠᱷᱟᱭᱮᱱᱟ ᱯᱮ, ᱚᱱᱠᱟ ᱜᱮ ᱟᱹᱰᱤ ᱪᱚᱨᱚᱠ ᱠᱚ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱞᱤᱧ ᱯᱮ᱾ ᱛᱚᱵᱮ ᱴᱟᱴᱟ᱾ ᱟᱨ ᱟᱯᱮ ᱠᱚ ᱚᱠᱚᱭ ᱠᱚ ᱫᱮᱠᱷᱟ ᱞᱮᱱᱟ ᱯᱮ, ᱟᱹᱰᱤ ᱟᱹᱰᱤ ᱥᱚᱨᱮᱥ ᱫᱩᱞᱟᱹᱲ, ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱚᱠᱟᱨᱮ ᱧᱮᱞᱮᱫ ᱞᱤᱧᱟ ᱯᱮ, ᱠᱟᱹᱴᱤᱡ ᱪᱩᱞᱩᱝ ᱨᱚᱯᱚᱲ ᱟᱹᱞᱤᱧ ᱯᱮ, ᱟᱹᱰᱤ ᱡᱳᱨ ᱠᱩᱥᱤ ᱵᱩᱡᱷᱟᱹᱣ ᱟᱹᱞᱤᱧ, ᱟᱹᱰᱤ ᱡᱳᱨ᱾ ᱛᱚ ᱢᱟ ᱛᱚᱵᱮ, ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ, ᱥᱟᱹᱜᱩᱱ ᱧᱤᱫᱟᱹ, ᱴᱟᱴᱟ, ᱵᱟᱭ ᱵᱟᱭ᱾